ᱥᱟᱱᱟᱢ ᱠᱚᱜᱮ ᱡᱚᱦᱟᱨ᱾ ᱛᱮᱦᱮᱧ ᱥᱤᱸᱜᱟᱹᱲ ᱛᱚᱨᱟ ᱢᱤᱫ ᱜᱷᱟᱹᱲᱤᱡ ᱪᱟᱞᱟᱣ ᱞᱮᱱᱟᱹᱧ ᱢᱟᱨᱠᱮᱴ ᱥᱮᱫ᱾ ᱛᱚ ᱢᱚᱱᱮ ᱢᱚᱱᱮ ᱛᱤᱧ ᱞᱟᱹᱭ ᱡᱚᱝ ᱠᱟᱱᱟ ᱡᱮ ᱞᱚᱜᱚᱱ ᱞᱚᱜᱚᱱᱤᱧ ᱨᱩᱣᱟᱹᱲ ᱦᱤᱡᱩᱜᱼᱟ, ᱢᱮᱱᱠᱷᱟᱱ ᱵᱟᱝ, ᱵᱟᱹᱧ ᱨᱩᱣᱟᱹᱲ ᱫᱟᱲᱮᱭᱟᱫᱟ᱾ ᱡᱷᱚᱢ ᱡᱷᱚᱢ ᱫᱟᱜ ᱡᱟᱹᱲᱤ ᱮᱛᱚᱦᱚᱵ ᱠᱮᱫᱟᱭ᱾ 8ᱴᱟ ᱥᱮᱫ ᱤᱧ ᱪᱟᱞᱟᱣ ᱠᱟᱱᱟ, ᱯᱨᱟᱭ 9:30ᱴᱟ ᱫᱷᱟᱹᱵᱤᱡ ᱮ ᱫᱟᱜ ᱟᱠᱟᱫᱟ᱾ ᱛᱤᱸᱜᱩ ᱛᱤᱸᱜᱩ ᱪᱮᱫ ᱤᱧ ᱪᱤᱠᱟᱹᱭᱟ? ᱨᱚᱛ ᱜᱟᱹᱰᱤ ᱯᱟᱨᱚᱢᱚᱜ ᱠᱟᱱᱟ, ᱵᱷᱚᱠᱛᱚ ᱠᱚᱠᱚ ᱤᱫᱤᱭᱮᱫᱟ ᱨᱚᱛ, ᱥᱮᱨᱮᱧ ᱛᱮ, ᱮᱱᱮᱡ ᱛᱮ ᱟᱸᱫᱳᱲ ᱪᱟᱵᱟ ᱟᱠᱟᱫᱟ ᱠᱚ᱾ ᱵᱷᱚᱠᱛᱚ ᱠᱚᱣᱟᱜ ᱨᱟᱹᱥᱠᱟᱹ ᱧᱮᱞ ᱠᱟᱛᱮ ᱨᱚᱵᱤ ᱴᱷᱟᱠᱩᱨᱟᱜ ᱢᱤᱫ ᱚᱱᱚᱬᱦᱮᱧ ᱩᱭᱦᱟᱹᱨ ᱠᱮᱫᱟ, ᱵᱷᱚᱠᱛᱤ ᱵᱷᱟᱡᱚᱱ᱾ রথযাত্রা লোকারণ্য মহা ধুমধাম, ভক্তেরা লুটায়ে পথে করিছে প্রণাম। পথ ভাবে আমি দেব, রথ ভাবে আমি, মূর্তি ভাবে আমি দেব, হাসে অন্তর্যামী। ᱥᱟᱹᱨᱤᱜᱮ, ᱡᱮ ᱡᱟᱨ ᱟᱹᱨᱤᱪᱟᱹᱞᱤ, ᱡᱮ ᱡᱟᱨ ᱮᱱᱮᱡ ᱥᱮᱨᱮᱧ᱾ ᱛᱚ ᱟᱠᱚ ᱟᱠᱚ ᱞᱮᱠᱟ ᱠᱚ ᱮᱱᱮᱡ ᱥᱮᱨᱮᱧ ᱡᱚᱝ ᱠᱟᱱᱟ᱾ ᱟᱵᱚᱣᱟᱜ ᱡᱮᱞᱮᱠᱟ ᱫᱚᱝ, ᱞᱟᱜᱽᱬᱮ, ᱥᱚᱦᱨᱟᱭ, ᱵᱟᱦᱟ ᱯᱚᱨᱚᱵᱽ ᱨᱮ ᱮᱱᱮᱡ ᱥᱮᱨᱮᱧ ᱢᱮᱱᱟᱜ ᱛᱟᱵᱚᱱᱟ, ᱱᱩᱠᱩ ᱫᱤᱠᱩ ᱦᱚᱸ ᱟᱠᱚ ᱞᱮᱠᱟᱱᱟᱜ ᱮᱱᱮᱡ ᱥᱮᱨᱮᱧ ᱨᱮ ᱢᱟᱛᱣᱟᱨ ᱪᱟᱵᱟ ᱟᱠᱟᱱᱟ ᱠᱚ᱾ ᱡᱚᱠᱷᱚᱱ ᱜᱮ ᱫᱟᱜ ᱡᱟᱹᱲᱤ ᱠᱟᱹᱴᱤᱡ ᱮ ᱠᱚᱢ ᱠᱟᱫᱟᱭ, ᱤᱧ ᱫᱚ ᱜᱟᱛᱮᱧ ᱢᱮᱛᱟᱭ ᱠᱟᱱᱟ, "ᱪᱚᱞᱚ, ᱟᱫᱚ ᱵᱟᱞᱟᱝ ᱛᱟᱦᱮᱱᱟ, ᱟᱹᱰᱤ ᱜᱷᱟᱹᱲᱤᱡ ᱵᱤᱞᱚᱢ ᱟᱠᱟᱱᱟ, 9:30ᱴᱟ ᱦᱚᱸ ᱯᱟᱨᱚᱢ ᱪᱟᱵᱟ ᱟᱠᱟᱱᱟ ᱮᱱᱟᱝ ᱨᱮ, ᱯᱨᱟᱭ 9:40 ᱜᱟᱱ ᱵᱟᱡᱟᱜ ᱠᱟᱱᱟ, ᱞᱟᱹᱜᱤᱫ ᱚᱲᱟᱜ ᱨᱮ ᱡᱚᱢ ᱠᱚ ᱮᱢᱟ ᱠᱚ ᱦᱩᱭᱩᱜᱼᱟ᱾" ᱪᱮᱫ ᱟᱫᱚᱧ ᱪᱤᱠᱟᱹᱭᱟ? ᱵᱮᱥ, ᱨᱩᱣᱟᱹᱲ ᱦᱮᱡ ᱱᱟᱹᱧ ᱚᱲᱟᱜ ᱛᱮ᱾ ᱟᱨ ᱮᱠᱷᱮᱱ ᱛᱤ ᱛᱮᱫᱚ ᱵᱟᱹᱧ ᱦᱮᱡ ᱟᱠᱟᱱᱟ, ᱟᱹᱜᱩ ᱛᱚᱨᱟ ᱟᱠᱟᱫᱟᱹᱧ ᱜᱤᱫᱽᱨᱟᱹ ᱠᱚ ᱞᱟᱹᱜᱤᱫ ᱡᱤᱞᱟᱹᱯᱤ᱾ ᱢᱟ ᱛᱟᱦᱚᱞᱮ ᱥᱟᱱᱟᱢ ᱠᱚᱜᱮ ᱥᱟᱹᱜᱩᱱ ᱡᱚᱦᱟᱨ, ᱥᱟᱹᱜᱩᱱ ᱧᱤᱫᱟᱹ, ᱴᱟᱴᱟ᱾